ᱪᱟᱹᱠᱨᱤ ᱵᱟᱹᱠᱨᱤ ᱪᱮᱛᱟᱱ ᱵᱷᱚᱨᱥᱟ ᱵᱟᱝ ᱠᱟᱛᱮ ᱟᱯᱱᱟᱨ ᱛᱮ ᱛᱤᱸᱜᱩ ᱠᱮᱴᱮᱡᱚᱜ ᱨᱮᱭᱟᱜ ᱮ ᱠᱩᱨᱩᱢᱩᱴᱩ ᱠᱮᱫᱟ ᱮᱰᱣᱟᱨᱰ ᱦᱮᱢᱵᱨᱚᱢ᱾ ᱟᱥᱟᱢ ᱯᱚᱱᱚᱛ ᱠᱳᱠᱲᱟᱡᱷᱟᱲ ᱡᱮᱞᱟ ᱨᱮᱭᱟᱜ ᱦᱟᱵᱽᱨᱩᱵᱤᱞ ᱧᱩᱛᱩᱢᱟᱱ ᱟᱛᱳ ᱨᱮᱱ ᱦᱮᱢᱵᱨᱚᱢ ᱵᱟᱹᱵᱩ ᱫᱚ ᱚᱲᱟᱜ ᱨᱮᱜᱮ ᱢᱟᱥᱨᱩᱢ ᱪᱟᱥ ᱢᱮᱱᱫᱚ ᱩᱫ ᱪᱟᱥ ᱮ ᱮᱦᱚᱵ ᱮᱱᱟ᱾ ᱦᱮᱢᱵᱨᱚᱢ ᱵᱟᱹᱵᱩ ᱫᱚ ᱵᱤᱮ ᱰᱤᱜᱽᱨᱤ ᱦᱟᱢᱮᱴ ᱠᱟᱛᱮ ᱮᱴᱟᱜ ᱵᱮᱠᱟᱨ ᱠᱚᱲᱟ ᱠᱩᱲᱤ ᱠᱚ ᱞᱮᱠᱟ ᱪᱟᱹᱠᱨᱤ ᱪᱮᱛᱟᱱ ᱵᱷᱚᱨᱥᱟ ᱵᱟᱝ ᱠᱟᱛᱮ ᱟᱭᱟᱜ ᱚᱲᱟᱜ ᱨᱮᱜᱮ ᱦᱩᱰᱤᱧ ᱢᱟᱪᱷᱟᱛᱮ ᱩᱫ ᱪᱟᱥ ᱮ ᱮᱦᱚᱵ ᱠᱮᱫᱟ᱾ ᱱᱤᱭᱟᱹ ᱡᱩᱜᱽ ᱨᱮ ᱚᱞᱚᱜ ᱯᱟᱲᱦᱟᱣ ᱥᱮᱬᱟ ᱠᱟᱛᱮ ᱪᱟᱹᱠᱨᱤ ᱞᱟᱹᱜᱤᱫ ᱡᱚᱛᱷᱟᱛ ᱥᱟᱯᱲᱟᱣ ᱵᱟᱝ ᱛᱟᱦᱮᱸ ᱞᱮᱱᱠᱷᱟᱱ ᱪᱟᱹᱠᱨᱤ ᱧᱟᱢ ᱫᱚ ᱟᱡᱷᱟᱴ ᱜᱮᱭᱟ᱾ ᱟᱭᱢᱟ ᱡᱩᱣᱟᱹᱱ ᱠᱚᱜᱮ ᱞᱟᱡ ᱟᱹᱥᱩᱞ ᱞᱟᱹᱜᱤᱫ ᱜᱩᱡᱽᱨᱟᱴ, ᱥᱩᱨᱟᱴ, ᱦᱟᱭᱫᱨᱟᱵᱟᱫᱽ ᱮᱢᱟᱱ ᱡᱟᱭᱜᱟ ᱠᱚ ᱢᱚᱦᱰᱟᱣ ᱠᱟᱱᱟ᱾ ᱢᱮᱱᱠᱷᱟᱱ ᱦᱮᱢᱵᱨᱚᱢ ᱵᱟᱹᱵᱩᱣᱟᱜ ᱪᱤᱱᱛᱟᱹ ᱵᱷᱟᱵᱽᱱᱟ ᱫᱚ ᱡᱩᱫᱟᱹ ᱜᱮᱭᱟ᱾ ᱪᱚᱞᱚ ᱮᱱᱠᱷᱟᱱ ᱩᱱᱤᱭᱟᱜ ᱢᱚᱪᱟ ᱠᱷᱚᱱ ᱜᱮᱵᱚᱱ ᱟᱸᱡᱚᱢ ᱞᱮᱜᱮ ᱪᱤᱠᱟᱹ ᱞᱮᱠᱟᱛᱮ ᱱᱚᱝᱠᱟᱱᱟᱜ ᱠᱟᱹᱢᱤ ᱦᱚᱨᱟ ᱨᱮᱭ ᱯᱷᱮᱰ ᱮᱱᱟ᱾ ᱦᱟᱵᱽᱨᱩᱵᱤᱞ ᱠᱷᱚᱱ ᱥᱤᱵᱞᱟᱞ ᱴᱩᱰᱩᱣᱟᱜ ᱨᱤᱯᱳᱨᱴ᱾ ᱱᱚᱣᱟ ᱫᱚ ᱱᱚᱣᱟ ᱞᱮᱠᱟ ᱛᱮᱜᱮ ᱮᱦᱚᱵ ᱮᱱᱟ᱾ ᱯᱟᱲᱦᱟᱣ ᱠᱟᱛᱮ ᱦᱚᱸ, ᱡᱮᱢᱚᱱ ᱯᱟᱲᱦᱟᱣ ᱠᱟᱛᱮ ᱦᱚᱸ ᱛᱚ ᱤᱱᱴᱟᱨᱵᱷᱤᱭᱩ, ᱪᱟᱹᱠᱨᱤ ᱞᱟᱹᱜᱤᱫ ᱮᱢ ᱪᱟᱞᱟᱣ ᱞᱮᱱᱠᱷᱟᱱ ᱤᱱᱴᱟᱨᱵᱷᱤᱭᱩᱢ ᱮᱢᱟ, ᱤᱱᱴᱟᱨᱵᱷᱤᱭᱩ ᱦᱚᱭᱮᱢ ᱯᱟᱥᱚᱜᱼᱟ, ᱦᱚᱭ ᱵᱟᱢ ᱯᱟᱥᱚᱜᱼᱟ, ᱚᱱᱟ ᱨᱮᱱᱟᱜ ᱤᱱᱟᱹᱜ ᱜᱮᱨᱮᱱᱴᱤ ᱵᱟᱹᱱᱩᱜᱼᱟ᱾ ᱢᱮᱱᱠᱷᱟᱱ ᱢᱤᱫᱴᱮᱱ ᱤᱧ ᱪᱤᱱᱛᱟᱹ ᱠᱮᱫᱟ, ᱠᱷᱟᱹᱞᱤ ᱪᱟᱹᱠᱨᱤ ᱵᱷᱚᱨᱥᱟ ᱠᱟᱛᱮ ᱦᱚᱸ ᱵᱟᱝ ᱦᱩᱭᱩᱜᱼᱟ, ᱮᱴᱟᱜ ᱮᱴᱟᱜ ᱯᱚᱫᱚᱠᱷᱮᱯ ᱢᱮᱱᱟᱜᱼᱟ, ᱛᱚ ᱥᱠᱤᱞ ᱢᱮᱱᱟᱜᱼᱟ᱾ ᱚᱱᱟ ᱠᱷᱟᱹᱛᱤᱨ ᱛᱮ ᱤᱧ ᱜᱩᱱᱟᱹᱱ ᱮᱱᱟ ᱱᱚᱣᱟ ᱚᱠᱟᱴᱟᱜ ᱫᱚ ᱢᱟᱥᱨᱩᱢ, ᱩᱫ, ᱦᱚᱲ ᱛᱮᱫᱚ ᱩᱫ ᱠᱚ ᱢᱮᱛᱟᱜ ᱠᱟᱱ, ᱚᱱᱟᱧ ᱥᱴᱟᱨᱴ ᱠᱮᱫᱟ᱾ ᱚᱱᱟ ᱫᱚ ᱡᱚᱠᱷᱚᱱ ᱯᱨᱚᱛᱷᱚᱢᱤᱧ ᱥᱴᱟᱨᱴ, ᱯᱨᱚᱛᱷᱚᱢ ᱥᱴᱟᱨᱴ ᱫᱚ, ᱥᱴᱟᱨᱴ ᱠᱟᱛᱮ ᱦᱚᱸ ᱛᱚ ᱚᱠᱟᱴᱟᱜ ᱯᱨᱚᱰᱟᱠᱴ ᱦᱩᱭᱩᱜ ᱡᱟᱹᱨᱩᱲ ᱛᱟᱦᱮᱸ ᱞᱮᱱᱟ, ᱚᱱᱟ ᱯᱨᱚᱰᱟᱠᱴ ᱫᱚ ᱵᱟᱝ ᱦᱩᱭ ᱞᱮᱱᱟ, ᱛᱚ ᱵᱟᱹᱲᱤᱡ ᱮᱱᱟ᱾ ᱱᱮᱠᱥᱴ ᱥᱮᱠᱮᱱᱰ ᱥᱴᱮᱯ ᱨᱮᱧ ᱤᱭᱟᱹ ᱠᱮᱫᱟ, ᱠᱩᱨᱩᱢᱩᱴᱩ ᱠᱮᱫᱟ, ᱠᱤᱱᱛᱩ ᱮᱱᱦᱚᱸ ᱦᱟᱨ ᱵᱟᱹᱧ ᱢᱟᱱᱟᱣ ᱞᱮᱫᱟ᱾ ᱦᱟᱨ ᱵᱟᱹᱧ ᱢᱟᱱᱟᱣ ᱞᱮᱫᱛᱮ ᱥᱮᱠᱮᱱᱰ ᱥᱴᱮᱯ ᱤᱧ ᱠᱩᱨᱩᱢᱩᱴᱩ ᱠᱮᱫᱟ᱾ ᱱᱤᱛᱚᱜ ᱫᱚ ᱚᱱᱟ ᱢᱟᱥᱨᱩᱢ ᱫᱚ ᱩᱰᱩᱠᱚᱜ ᱮᱦᱚᱵ ᱮᱱᱟ᱾ ᱟᱨ ᱱᱚᱣᱟ ᱩᱰᱩᱠᱚᱜ ᱮᱦᱚᱵ ᱛᱮ ᱱᱤᱛᱚᱜ ᱱᱚᱰᱮ ᱠᱟᱹᱴᱤᱡ ᱛᱮᱧ ᱮᱦᱚᱵ ᱠᱟᱜᱼᱟ᱾ ᱟᱥᱚᱜ ᱠᱟᱹᱱᱟᱹᱧ ᱱᱚᱣᱟ ᱡᱤᱱᱤᱥ ᱫᱚ ᱦᱟᱯᱮᱱ ᱟᱠᱟᱱ ᱫᱤᱱ ᱞᱟᱹᱜᱤᱫ ᱤᱧ ᱞᱟᱹᱴᱩ ᱤᱫᱤᱭᱟ᱾ ᱟᱨ ᱱᱚᱣᱟ ᱞᱟᱹᱴᱩ ᱤᱫᱤ ᱥᱟᱶᱛᱮ ᱱᱤᱡᱮᱨ ᱦᱚᱸ ᱥᱟᱵᱚᱞᱚᱢᱵᱤ ᱨᱮᱱᱟᱜ ᱩᱯᱟᱹᱭ ᱤᱧ ᱧᱮᱞ ᱧᱟᱢ ᱠᱮᱫᱟ᱾ ᱟᱨ ᱥᱟᱶᱛᱮ ᱤᱧ ᱥᱮᱞᱮᱫ ᱛᱮ ᱟᱨ ᱢᱤᱫ ᱵᱟᱨ ᱯᱮ ᱯᱩᱱ ᱦᱚᱲ ᱡᱟᱛᱮᱧ ᱥᱟᱵᱚᱞᱚᱢᱵᱤ ᱦᱚᱪᱚ ᱫᱟᱲᱮᱭᱟᱠᱚ, ᱚᱱᱟᱧ ᱢᱮᱱ ᱦᱚᱪᱚᱭᱮᱫᱟ᱾ ᱟᱪᱪᱷᱟ, ᱱᱚᱣᱟ ᱚᱠᱟᱴᱟᱜ ᱟᱢ ᱚᱲᱟᱜ ᱨᱮ ᱢᱤᱫ ᱢᱮᱱ ᱞᱮᱠᱷᱟᱡ, ᱠᱟᱹᱴᱤᱡ ᱛᱮ ᱤᱱᱰᱟᱥᱴᱨᱤ ᱞᱮᱠᱟᱢ ᱢᱮᱱ ᱞᱮᱠᱷᱟᱡ, ᱡᱮᱞᱮᱠᱟ ᱟᱢ ᱥᱟᱶᱛᱮ ᱟᱨ ᱢᱤᱫ ᱦᱚᱲ ᱚᱱᱠᱟ ᱟᱥᱛᱮ ᱟᱥᱛᱮ ᱛᱮ ᱠᱟᱹᱢᱤ ᱞᱟᱹᱜᱤᱫ ᱨᱮᱢ ᱞᱟᱜᱟᱣ ᱫᱟᱲᱮᱭᱟᱠᱚᱣᱟ ᱢᱮᱱ ᱠᱟᱛᱮ, ᱪᱮᱫ ᱞᱮᱠᱟᱛᱮᱢ ᱮᱦᱚᱵ ᱞᱮᱫᱟ ᱱᱚᱣᱟ ᱠᱟᱹᱢᱤ? ᱱᱚᱣᱟ ᱡᱤᱱᱤᱥ ᱫᱚ ᱯᱨᱚᱛᱷᱚᱢ ᱨᱮᱫᱚ ᱡᱮᱢᱚᱱ ᱟᱹᱰᱤ ᱠᱚᱥᱴᱚ ᱡᱟᱹᱨᱩᱲᱟ, ᱥᱮᱠᱨᱤᱯᱷᱟᱭᱤᱥ ᱡᱟᱹᱨᱩᱲᱟ᱾ ᱯᱚᱭᱥᱟ ᱴᱟᱠᱟ ᱨᱮᱱᱟᱜ ᱯᱨᱚᱵᱞᱮᱢ ᱦᱩᱭᱩᱜᱼᱟ, ᱢᱮᱱᱠᱷᱟᱱ ᱯᱚᱭᱥᱟ ᱴᱟᱠᱟ ᱨᱮᱱᱟᱜ ᱯᱨᱚᱵᱞᱮᱢ ᱦᱩᱭ ᱠᱷᱟᱹᱛᱤᱨ ᱛᱮᱦᱚᱸ ᱟᱢᱟᱜ ᱡᱩᱫᱤ ᱢᱩᱨᱩᱠ ᱛᱟᱦᱮᱱ ᱠᱷᱟᱱ, ᱛᱚ ᱚᱱᱟ ᱡᱤᱱᱤᱥ ᱟᱢᱮᱢ ᱥᱟᱠᱥᱮᱥ ᱫᱟᱲᱮᱭᱟᱜᱼᱟ᱾ ᱛᱚ ᱚᱱᱟ ᱡᱤᱱᱤᱥ ᱫᱚ ᱱᱚᱝᱠᱟ ᱞᱮᱠᱟᱜᱮ ᱯᱨᱚᱛᱷᱚᱢ ᱫᱚ ᱱᱚᱣᱟ ᱢᱟᱥᱨᱩᱢ ᱵᱮᱱᱟᱣ ᱞᱟᱹᱜᱤᱫ ᱫᱚ ᱵᱩᱥᱩᱵ ᱡᱩᱲᱟ, ᱵᱩᱥᱩᱵ ᱠᱟᱛᱮ ᱛᱚ ᱚᱱᱟ ᱠᱟᱴᱤᱝ ᱡᱩᱲᱟ, ᱜᱮᱫ ᱡᱩᱲᱟ, ᱜᱮᱫ ᱠᱟᱛᱮ ᱚᱱᱟ ᱡᱤᱱᱤᱥ ᱫᱚ ᱯᱮᱠᱤᱝ ᱡᱩᱲᱟ, ᱯᱮᱠᱤᱝ ᱠᱟᱛᱮ ᱚᱱᱟ ᱡᱤᱱᱤᱥ ᱫᱚ 2 ᱦᱟᱯᱛᱟ ᱯᱚᱨᱮ ᱯᱩᱸᱰᱩ ᱮᱦᱚᱵᱚᱜᱼᱟ ᱟᱨ ᱚᱱᱟ ᱫᱚ ᱛᱟᱭᱚᱢ ᱛᱮ ᱵᱟᱹᱭ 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 ᱛᱮ ᱩᱰᱩᱠᱚᱜᱼᱟ ᱯᱨᱚᱰᱟᱠᱴ᱾ ᱟᱭᱢᱟ ᱦᱚᱲ ᱜᱮ, ᱟᱭᱢᱟ ᱦᱚᱲᱟᱜ ᱟᱭᱢᱟ ᱞᱮᱠᱟ ᱠᱚᱢᱮᱱᱴ, ᱛᱚ ᱠᱚ ᱢᱮᱱᱟ, ᱯᱟᱲᱦᱟᱣ ᱠᱟᱛᱮ ᱠᱚ ᱢᱮᱱᱫᱟ ᱱᱚᱛᱮ ᱨᱮ ᱪᱮᱫ ᱦᱚᱸ ᱵᱟᱹᱱᱩᱜᱼᱟ, ᱪᱮᱫ ᱦᱚᱸ ᱵᱟᱞᱮ ᱪᱤᱠᱟᱹ ᱫᱟᱲᱮᱭᱟᱜ ᱠᱟᱱᱟ, ᱵᱟᱞᱮ, ᱢᱮᱱᱠᱷᱟᱱ ᱛᱷᱚᱲᱟ ᱜᱟᱱ ᱠᱚᱥᱴᱚ ᱞᱮᱱᱠᱷᱟᱱ ᱱᱚᱛᱮ ᱨᱮᱦᱚᱸ ᱴᱟᱠᱟ ᱯᱚᱭᱥᱟ ᱢᱮᱱᱟᱜᱼᱟ᱾ ᱛᱚ ᱵᱟᱨᱦᱮ ᱥᱮᱫ ᱪᱟᱞᱟᱣ ᱵᱟᱹᱜᱤ ᱠᱟᱛᱮ, ᱛᱚ ᱟᱢ ᱚᱲᱟᱜ ᱨᱮ ᱱᱟᱥᱮᱱᱟᱜ ᱠᱚᱥᱴᱚ ᱠᱟᱛᱮ, ᱠᱚᱥᱴᱚ ᱦᱟᱨᱚᱱ ᱥᱟᱦᱟᱣ ᱠᱟᱛᱮ ᱡᱩᱫᱤ ᱟᱢ ᱡᱟᱦᱟᱱᱟᱜ ᱮᱢ ᱪᱮᱠᱟᱭᱟ, ᱡᱮ ᱢᱟᱥᱨᱩᱢ ᱯᱷᱟᱨᱢ ᱮᱢ ᱮᱦᱚᱵ ᱥᱮ ᱥᱤᱢ ᱯᱷᱟᱨᱢ ᱮᱢ ᱮᱦᱚᱵ, ᱱᱟᱥᱮᱱᱟᱜ ᱠᱚᱥᱴᱚ ᱡᱟᱹᱨᱩᱲᱟ ᱯᱨᱚᱛᱷᱚᱢ ᱨᱮ, ᱟᱨ ᱚᱱᱟ ᱠᱚᱥᱴᱚ ᱛᱟᱞᱟ ᱛᱮᱜᱮ ᱥᱟᱠᱥᱮᱥᱯᱷᱩᱞ ᱫᱚ ᱦᱩᱭᱩᱜᱼᱟ᱾ ᱢᱤᱫ ᱵᱟᱨ ᱯᱷᱞᱚᱯ ᱦᱩᱭ ᱫᱟᱲᱮᱭᱟᱜᱼᱟ, ᱢᱮᱱᱠᱷᱟᱱ ᱚᱱᱟ ᱯᱷᱞᱚᱯ ᱦᱩᱭ ᱠᱟᱛᱮ ᱨᱮᱦᱚᱸ ᱡᱤᱱᱤᱥ ᱫᱚ ᱪᱤᱱᱛᱟᱹ ᱞᱟᱦᱟ ᱤᱫᱤ ᱡᱟᱹᱨᱩᱲᱟ, ᱡᱟᱛᱮ ᱤᱧ ᱢᱤᱫ ᱫᱚᱢ ᱵᱟᱹᱲᱤᱡ ᱮᱱ ᱨᱮᱦᱚᱸ ᱟᱨᱦᱚᱸᱧ ᱯᱟᱹᱴᱷᱩᱣᱟᱹ ᱠᱚᱲᱟ ᱠᱩᱲᱤ ᱠᱚ ᱞᱟᱹᱜᱤᱫ ᱚᱲᱟᱜ ᱨᱮᱜᱮ ᱡᱟᱦᱟᱱᱟᱜ ᱱᱤᱭᱮ ᱡᱟᱦᱟᱱᱟᱜ ᱪᱤᱠᱟᱹᱭ ᱯᱮ᱾ ᱛᱚ ᱪᱟᱥᱚᱜ-ᱵᱟᱥ ᱨᱮᱦᱚᱸ ᱟᱭᱢᱟ ᱨᱚᱠᱚᱢ ᱯᱚᱫᱚᱠᱷᱮᱯ ᱢᱮᱱᱟᱜᱼᱟ, ᱚᱱᱟ ᱟᱯᱱᱟᱨ ᱡᱟᱹᱨᱩᱲᱟ᱾ ᱟᱨ ᱮᱴᱟᱜ ᱡᱟᱹᱛ ᱱᱚᱛᱮ ᱨᱮᱠᱚ ᱟᱹᱥᱩᱞ ᱫᱟᱲᱮᱭᱟᱜ ᱠᱟᱱ ᱠᱷᱟᱡ ᱟᱵᱚ ᱪᱤᱠᱟᱹᱛᱮ ᱵᱟᱵᱚᱱ ᱟᱹᱥᱩᱞ ᱫᱟᱲᱮᱭᱟᱜᱼᱟ? ᱠᱷᱟᱹᱞᱤ ᱟᱫᱚᱢ ᱦᱚᱲ ᱫᱚᱠᱚ ᱯᱟᱲᱦᱟᱜ ᱠᱟᱱᱟ ᱠᱷᱟᱹᱞᱤ ᱪᱟᱹᱠᱨᱤ ᱞᱟᱹᱜᱤᱫ, ᱢᱮᱱᱠᱷᱟᱱ ᱯᱟᱲᱦᱟᱣ ᱠᱟᱛᱮ ᱦᱚᱸ ᱥᱚᱵ ᱥᱚᱢᱚᱭ ᱵᱷᱟᱹᱜᱽ ᱢᱤᱞᱟᱹᱣ ᱞᱮᱱᱠᱷᱟᱱ ᱪᱟᱹᱠᱨᱤᱢ ᱧᱟᱢ ᱠᱮᱫᱟ, ᱟᱨ ᱵᱷᱟᱹᱜᱽ ᱵᱟᱝ ᱢᱤᱞᱟᱹᱣ ᱞᱮᱱᱠᱷᱟᱱ ᱪᱟᱹᱠᱨᱤ ᱵᱟᱢ ᱧᱟᱢᱟ᱾ ᱛᱚ ᱤᱱᱴᱟᱨᱵᱷᱤᱭᱩ ᱨᱮ ᱥᱤᱞᱮᱠᱥᱚᱱ ᱦᱩᱭᱩᱜᱼᱟ, ᱟᱨ ᱱᱤᱡᱮᱨ ᱠᱷᱚᱡ ᱴᱮᱞᱮᱱᱴ ᱥᱴᱩᱰᱮᱱᱴ ᱢᱮᱱᱟᱜ ᱠᱚᱣᱟ᱾ ᱛᱚ ᱚᱱᱟ ᱠᱚ ᱦᱩᱫᱤᱥ ᱛᱟᱞᱟ ᱠᱟᱛᱮ ᱡᱟᱛᱮ ᱦᱟᱯᱮᱱ ᱟᱠᱟᱱ ᱫᱤᱱ ᱡᱩᱫᱤ ᱪᱟᱹᱠᱨᱤ ᱵᱟᱝ ᱧᱟᱢ ᱨᱮᱱ ᱦᱚᱲ ᱥᱴᱟᱰᱤ ᱠᱟᱛᱮ, ᱛᱚ ᱵᱟᱝ ᱧᱟᱢ ᱞᱮᱱ ᱨᱮᱦᱚᱸ, ᱛᱚ ᱚᱲᱟᱜ ᱨᱮ ᱡᱟᱦᱟᱱᱟᱜ ᱤᱧ ᱪᱮᱠᱟᱭ, ᱡᱟᱦᱟᱱᱟᱜ ᱤᱧ ᱥᱟᱵᱚᱞᱚᱢᱵᱤ, ᱚᱱᱟ ᱞᱮᱠᱟᱱᱟᱜ ᱟᱭ ᱩᱯᱟᱹᱭ ᱦᱩᱫᱤᱥ ᱡᱟᱹᱨᱩᱲᱟ᱾ ᱡᱟᱛᱮ ᱥᱚᱨᱠᱟᱨᱤ ᱰᱤᱯᱟᱨᱴᱢᱮᱱᱴ ᱥᱮᱫ ᱠᱷᱚᱱ ᱡᱟᱦᱟᱱᱟᱜ ᱚᱱᱠᱟᱱᱟᱜ ᱜᱚᱲᱚ ᱨᱮᱭᱟᱜ ᱮᱢ ᱧᱟᱢ ᱠᱟᱜᱼᱟ ᱥᱮ? ᱥᱚᱨᱠᱟᱨᱤ ᱰᱤᱯᱟᱨᱴᱢᱮᱱᱴ ᱠᱷᱚᱱ ᱫᱚ ᱡᱟᱦᱟᱱᱟᱜ ᱜᱚᱲᱚ ᱞᱮᱠᱟ ᱫᱚ ᱵᱟᱹᱧ ᱧᱟᱢ ᱠᱟᱜᱼᱟ, ᱢᱮᱱᱠᱷᱟᱱ ᱢᱤᱫ ᱫᱤᱱ ᱩᱱᱠᱩ ᱦᱮᱡ ᱞᱮᱱᱟ, ᱡᱟᱥᱴ ᱠᱚ ᱵᱷᱤᱡᱤᱴ ᱤᱫᱤ ᱠᱮᱫᱟ, ᱵᱷᱤᱡᱤᱴ ᱤᱫᱤ ᱠᱮᱫᱟ ᱠᱚ᱾ ᱱᱤᱛ ᱫᱷᱟᱹᱵᱤᱡ ᱡᱟᱦᱟᱱᱟᱜ ᱨᱮᱥᱯᱚᱱᱥᱤᱵᱤᱞᱤᱴᱤ ᱵᱟᱝ ᱧᱟᱢ ᱠᱟᱱᱟ᱾ ᱟᱨ ᱦᱩᱭ ᱫᱟᱲᱮᱭᱟᱜᱼᱟ ᱛᱟᱭᱚᱢ ᱫᱟᱨᱟᱢ ᱨᱮ ᱱᱚᱣᱟ ᱠᱚ ᱧᱮᱞ ᱠᱟᱛᱮ ᱛᱚ ᱥᱚᱨᱠᱟᱨ ᱠᱷᱚᱡ ᱜᱚᱲᱚ ᱦᱚᱸᱧ ᱧᱟᱢ ᱫᱟᱲᱮᱭᱟᱜᱼᱟ᱾